ᱛᱮᱦᱮᱧᱟᱜ ᱡᱟᱛᱨᱟ ᱨᱮ ᱚᱱᱠᱟ ᱵᱷᱤᱲ ᱛᱟᱦᱮᱸ ᱠᱟᱱᱟ, ᱱᱚᱣᱟ ᱢᱚᱱᱮ ᱡᱤᱣᱤ ᱨᱮ ᱯᱨᱚᱛᱷᱚᱢ ᱟᱹᱞᱤᱧᱟᱜ ᱥᱚ ᱠᱟᱱᱟ ᱦᱟᱸᱜ᱾ ᱯᱩᱨᱟᱹ ᱢᱤᱫᱴᱟᱝ ᱵᱟᱭᱤᱠ ᱨᱮ ᱯᱩᱱ ᱦᱚᱲ ᱞᱮ ᱫᱮᱡ ᱟᱠᱟᱱᱟ, ᱟᱹᱰᱤ ᱨᱟᱹᱥᱠᱟᱹ ᱜᱮ ᱵᱩᱡᱷᱟᱹᱜ᱾ ᱥᱟᱱᱟᱢ ᱠᱚᱜᱮ ᱡᱚᱦᱟᱨ ᱛᱟᱵᱚᱱ, ᱤᱧ ᱨᱚᱵᱤ ᱢᱟᱱᱰᱤ ᱟᱨ ᱨᱚᱵᱤ ᱢᱟᱱᱰᱤ ᱚᱯᱷᱤᱥᱤᱭᱟᱞ ᱭᱩᱴᱩᱵᱽ ᱪᱮᱱᱮᱞ ᱥᱟᱱᱟᱢ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱱᱚᱣᱟ ᱨᱮ ᱥᱮᱞᱮᱫᱚᱜ ᱥᱟᱱᱟᱭᱮᱫ ᱵᱚᱱᱟ᱾ ᱯᱩᱨᱟᱹ ᱢᱚᱡᱟᱜ ᱠᱟᱱᱟ, ᱵᱟᱹᱠᱤ ᱢᱚᱡᱟᱜ ᱠᱟᱱᱟ᱾ ᱥᱟᱺᱰᱤ ᱛᱟᱵᱚᱱ ᱫᱚ ᱢᱤᱫᱴᱟᱝ, ᱢᱟᱱᱮ, ᱢᱤᱫ ᱛᱷᱤᱭᱟᱹ ᱨᱮᱜᱮ ᱚᱱᱮ ᱯᱟᱹᱦᱩᱲ ᱫᱚᱭ ᱯᱟᱹᱦᱩᱲ ᱠᱮᱫᱮᱭᱟ, ᱠᱤᱱᱛᱩ ᱟᱡ ᱵᱟᱠᱚ ᱥᱟᱵ ᱫᱟᱲᱮᱭᱟᱭ ᱠᱟᱱᱟ ᱱᱤᱛᱚᱜ ᱫᱚ᱾ ᱚᱞ ᱪᱮᱛᱟᱱ ᱛᱮ ᱩᱰᱟᱹᱣ ᱮᱱᱟ, ᱮᱠᱫᱚᱢ ᱵᱚᱛᱚᱨ ᱜᱮ, ᱮᱠᱫᱚᱢ ᱦᱚᱲ ᱠᱚ ᱪᱮᱫ ᱪᱟᱛᱚᱨ ᱪᱟᱵᱟᱭᱮᱱᱟ᱾ ᱱᱚᱰᱮ ᱢᱤᱠᱥᱪᱟᱨ ᱠᱟᱹᱴᱤᱡ ᱞᱮ ᱡᱚᱢ ᱧᱚᱜᱮᱜᱼᱟ᱾ ᱪᱮᱫ ᱞᱮᱠᱟ ᱵᱚᱭᱦᱟ, ᱪᱮᱫ ᱞᱮᱠᱟ ᱵᱩᱡᱷᱟᱹᱜ ᱠᱟᱱᱟ? ᱵᱚᱦᱩᱛ ᱠᱷᱟᱛᱨᱟ ᱜᱮ᱾ ᱱᱚᱰᱮ ᱛᱟᱵᱚᱱ ᱱᱚᱝᱠᱟ ᱱᱚᱣᱟ ᱪᱷᱳᱞᱟ ᱛᱟᱵᱚᱱ, ᱢᱚᱴᱚᱨ ᱛᱟᱵᱚᱱ ᱱᱚᱝᱠᱟ ᱥᱤᱵᱤᱞ ᱵᱩᱡᱷᱟᱹᱜ ᱠᱟᱱᱟ ᱥᱮ, ᱛᱤᱱ ᱫᱷᱟᱣ ᱡᱩᱴᱤ ᱵᱚᱱ ᱦᱟᱛᱟᱣ ᱠᱮᱜᱼᱟ ᱢᱟᱥᱮ? ᱯᱮ ᱫᱷᱟᱣ, ᱯᱮ ᱫᱷᱟᱣ᱾ ᱯᱩᱱ ᱫᱷᱟᱣ᱾ ᱯᱩᱱ ᱫᱷᱟᱣ, ᱯᱩᱱ ᱫᱷᱟᱣ᱾ ᱱᱤᱛᱚᱜ ᱴᱟᱭᱤᱢ ᱦᱩᱭᱱᱟ ᱱᱟᱦᱟᱜ ᱛᱤᱱᱟᱹᱜ? ᱟᱢ ᱫᱚ ᱱᱟ ᱚᱪᱚᱜ ᱢᱮ᱾ ᱟᱞᱮ ᱵᱤᱴᱤ ᱠᱷᱟᱹᱞᱤ ᱜᱟᱸᱰᱮ ᱵᱟᱲᱟᱜ ᱠᱟᱱᱟᱭ᱾ ᱛᱚ ᱴᱟᱭᱤᱢ ᱛᱟᱵᱚᱱ ᱦᱩᱭᱩᱜ ᱠᱟᱱᱟ 8:45, ᱦᱮᱸ ᱪᱮ? ᱟᱨ ᱫᱟᱠᱟ ᱠᱚᱫᱚ ᱟᱹᱣᱨᱤ ᱞᱮ ᱡᱚᱢᱟ᱾ ᱟᱨ ᱱᱟᱛᱮ ᱱᱟᱦᱟᱜ ᱠᱚᱭᱚᱜ ᱛᱟᱵᱚᱱ ᱯᱮ, ᱜᱮᱴ ᱨᱮ ᱚᱠᱟ ᱞᱮᱠᱟ, ᱪᱮᱫ ᱞᱮᱠᱟ ᱵᱷᱤᱲ ᱛᱟᱵᱚᱱ? ᱜᱮᱴ ᱨᱮ ᱦᱚᱲ ᱚᱠᱟ ᱞᱮᱠᱟ ᱠᱚ ᱵᱷᱤᱲ ᱠᱟᱱᱟ᱾ ᱛᱚ ᱦᱚᱲ ᱠᱚ ᱥᱤᱨᱤᱭᱟᱞ ᱟᱠᱟᱱᱟ ᱱᱤᱛᱚᱜ ᱠᱷᱚᱱ ᱜᱮ, ᱴᱟᱭᱤᱢ ᱟᱹᱣᱨᱤ ᱦᱩᱭᱩᱜᱼᱟ᱾ ᱟᱞᱮ ᱢᱟ ᱦᱟᱸᱜ ᱡᱟᱛᱨᱟ ᱥᱴᱟᱨᱴ ᱱᱟᱦᱟᱜ 10:30 ᱵᱟᱡᱮ, 10:30 ᱵᱟᱡᱮ ᱱᱟᱦᱟᱜ ᱥᱴᱟᱨᱴ ᱦᱩᱭᱩᱜᱼᱟ᱾ ᱟᱫᱚ ᱱᱩᱭ ᱛᱟᱞᱮ ᱦᱩᱭᱩᱜ ᱠᱟᱱᱟ ᱤᱭᱟᱹ, ᱱᱩᱭ ᱵᱚᱭᱦᱟ ᱠᱟᱱ ᱛᱮ ᱠᱟᱧᱟᱜ ᱢᱮᱭᱟᱜ ᱠᱟᱱᱟ, ᱡᱤᱞ ᱢᱮᱛᱟᱢ ᱪᱤᱠᱮᱱ ᱡᱤᱞ ᱪᱟᱝ ᱪᱟᱝ, ᱚᱱᱟ ᱵᱟᱞᱟ ᱠᱟᱱᱟ ᱱᱩᱭ ᱫᱚ ᱱᱟᱦᱟᱜ, ᱦᱮᱸ ᱪᱮ? ᱜᱟᱯᱟ ᱥᱮᱛᱟᱜ ᱵᱚᱱ ᱧᱟᱯᱟᱢ ᱨᱩᱣᱟᱹᱲᱟ᱾ ᱯᱩᱨᱟᱹ ᱠᱚ ᱞᱟᱭᱤᱱ ᱟᱠᱟᱱᱟ ᱱᱩᱠᱩ ᱛᱟᱵᱚᱱ᱾ ᱛᱤᱱᱟᱹᱜ ᱴᱟᱠᱟ ᱠᱟᱱᱟ? ᱛᱤᱱᱟᱹᱜ ᱴᱟᱠᱟ ᱴᱤᱠᱤᱴ ᱱᱚᱰᱮ ᱫᱚ? 70 ᱴᱟᱠᱟ᱾ ᱮᱱᱠᱷᱟᱱ ᱚᱛ ᱨᱮ ᱪᱮ ᱟᱨ ᱨᱮ ᱱᱟᱦᱟᱜ? ᱚᱛ ᱨᱮ᱾ ᱞᱮᱰᱤᱥ ᱜᱮᱴ᱾ ᱟᱨ ᱱᱚᱜᱼᱚ ᱱᱚᱝᱠᱟ ᱠᱚ ᱞᱟᱭᱤᱱ ᱟᱠᱟᱱ ᱛᱟᱵᱚᱣᱟ ᱯᱩᱨᱟᱹ᱾ ᱟᱪᱪᱷᱟ, ᱩᱱᱟᱹᱜ ᱞᱚᱜᱚᱱ ᱱᱟᱦᱟᱜ ᱪᱮᱫ ᱞᱮᱠᱟ ᱨᱮᱯᱮ ᱵᱚᱞᱚᱱ ᱠᱟᱱᱟ? ᱫᱟᱠᱟ ᱠᱚᱯᱮ ᱡᱚᱢ ᱟᱹᱜᱩ ᱠᱟᱜᱼᱟ ᱥᱮ ᱵᱟᱝ? ᱯᱩᱨᱟᱹ ᱜᱮ᱾ ᱚ, ᱦᱤᱡᱩᱜ ᱠᱟᱱ ᱜᱮᱭᱟ ᱠᱚ ᱱᱤᱛᱚᱜ ᱦᱚᱸ᱾ ᱪᱟᱹᱞᱩ ᱟᱠᱟᱱᱟ ᱠᱚ, ᱪᱟᱹᱞᱩ ᱟᱠᱟᱱᱟ᱾ ᱯᱩᱨᱟᱹ ᱱᱚᱛᱮ ᱠᱚ ᱞᱟᱭᱤᱱ ᱟᱠᱟᱱᱟ ᱯᱩᱨᱟᱹ᱾ ᱟᱪᱪᱷᱟ, ᱢᱮᱱ ᱜᱮᱴ ᱥᱮᱫ ᱵᱚ ᱪᱟᱞᱟᱣ ᱧᱚᱜᱚᱜᱼᱟ ᱱᱤᱛᱚᱜ ᱫᱚ᱾ 9 ᱵᱟᱡᱮ, 9 ᱥᱟᱰᱮ ᱠᱟᱱᱟ᱾ ᱯᱷᱟᱥᱴ ᱴᱟᱭᱤᱢ ᱛᱮᱦᱮᱧ ᱩᱛᱟᱹᱨ ᱧᱮᱞ ᱦᱩᱭᱩᱜ ᱠᱟᱱᱟ ᱡᱮ ᱡᱟᱛᱨᱟ ᱱᱟᱦᱟᱜ ᱱᱚᱣᱟ ᱤᱭᱟᱹ ᱨᱮ ᱱᱟᱦᱟᱜ ᱴᱮᱱᱴ ᱨᱮ ᱡᱟᱛᱨᱟ ᱧᱮᱧᱮᱞ ᱦᱚᱲ ᱛᱮᱦᱮᱧ ᱩᱛᱟᱹᱨ ᱱᱟᱦᱟᱜ 9 ᱵᱟᱡᱮ ᱨᱮ ᱜᱮᱴ ᱨᱮᱠᱚ ᱥᱤᱨᱤᱭᱟᱞ ᱟᱠᱟᱱᱟ᱾ 9ᱴᱟ ᱦᱚᱸ ᱟᱹᱣᱨᱤ ᱥᱟᱰᱮᱭᱟ᱾ 9ᱴᱟ ᱦᱚᱸ ᱟᱹᱣᱨᱤ ᱥᱟᱰᱮᱭᱟ᱾ ᱦᱳᱭ, ᱟᱹᱰᱤ ᱟᱸᱴ ᱦᱚᱲ ᱠᱚ ᱥᱤᱨᱤᱭᱟᱞ ᱟᱠᱟᱱᱟ᱾ ᱵᱟᱵᱚᱱ᱾ ᱟᱹᱰᱤ ᱟᱸᱴ ᱦᱚᱲ ᱠᱚ ᱥᱤᱨᱤᱭᱟᱞ ᱟᱠᱟᱱᱟ᱾ ᱛᱤᱱᱟᱹᱜ ᱵᱷᱤᱲ ᱨᱮ ᱵᱚᱱ ᱧᱮᱞᱮᱜᱼᱟ, ᱢᱮᱱ ᱜᱮᱴ ᱥᱮᱫ ᱪᱟᱞᱟᱜ ᱠᱟᱱᱟ ᱱᱤᱛᱚᱜ ᱱᱟᱦᱟᱜ ᱟᱨᱦᱚᱸ ᱜᱮ᱾ ᱟᱹᱰᱤ ᱨᱟᱹᱥᱠᱟᱹ ᱵᱩᱡᱷᱟᱹᱜ ᱠᱟᱱᱟ᱾ ᱟᱹᱰᱤ ᱨᱟᱹᱥᱠᱟᱹ ᱵᱩᱡᱷᱟᱹᱜ ᱠᱟᱱᱟ᱾ ᱢᱟᱱᱮ ᱜᱚᱢᱦᱮᱲ ᱦᱚᱸ ᱛᱟᱨᱟᱞ ᱵᱟᱥᱟᱞ ᱜᱚᱢᱦᱮᱲ᱾ ᱯᱩᱨᱟᱹ ᱜᱮ ᱪᱮ? ᱦᱚᱸ, ᱛᱟᱨᱟᱞ ᱵᱟᱥᱟᱞ ᱜᱚᱢᱦᱮᱲ᱾ ᱱᱟᱯᱟᱭ ᱜᱮ, ᱱᱟᱯᱟᱭ ᱜᱮ, ᱮᱠᱫᱚᱢ᱾ ᱟᱨ ᱡᱟᱦᱟᱸ ᱛᱤᱱᱟᱹᱜ ᱛᱟᱵᱚᱱ ᱧᱮᱧᱮᱞᱤᱭᱟᱹ ᱵᱚᱭᱦᱟ ᱠᱚ ᱢᱮᱱᱟᱜ ᱵᱚᱱᱟ, ᱢᱟᱱᱮ ᱞᱟᱭᱤᱠ ᱢᱟ, ᱥᱮᱭᱟᱨ ᱢᱟ, ᱥᱟᱵᱥᱠᱨᱟᱭᱤᱵ ᱫᱚ ᱟᱞᱚᱯᱮ ᱦᱤᱲᱤᱧᱟ᱾ ᱟᱫᱚ ᱱᱤᱛᱚᱜ ᱫᱚ ᱱᱟᱦᱟᱜ ᱫᱟᱠᱟ ᱡᱚᱢ ᱠᱚ ᱦᱚᱦᱚ ᱠᱮᱜᱼᱟ, ᱟᱫᱚ ᱚᱱᱛᱮ ᱞᱮ ᱪᱟᱞᱟᱣ ᱤᱫᱤᱜᱼᱟ ᱵᱟᱹᱭ ᱵᱟᱹᱭ ᱛᱮ᱾ ᱡᱟᱛᱨᱟ ᱪᱟᱵᱟᱭᱮᱱᱟ, ᱯᱩᱨᱟᱹ ᱧᱩᱛ ᱫᱷᱟᱨᱟ ᱜᱮᱭᱟ, ᱟᱨ 10-15 ᱢᱤᱱᱤᱴ ᱵᱟᱹᱠᱤ ᱢᱮᱱᱟᱜᱼᱟ ᱥᱮᱛᱟᱜ ᱨᱮᱱᱟᱜ᱾ ᱪᱟᱵᱟ ᱩᱛᱟᱹᱨ ᱮᱱᱟ ᱛᱚ᱾ ᱟᱨᱥᱤ ᱴᱩᱰᱩ ᱥᱟᱶᱛᱮ ᱰᱚᱜᱚᱨ ᱴᱩᱰᱩ᱾ ᱟᱨ ᱱᱤᱛᱚᱜ ᱫᱚ ᱱᱟᱦᱟᱜ ᱡᱟᱛᱨᱟ ᱪᱟᱵᱟ ᱟᱠᱟᱱ ᱛᱟᱞᱮᱭᱟ, ᱠᱟᱹᱴᱤᱡ ᱱᱚᱛᱮ ᱫᱟᱬᱟᱱ ᱞᱮ ᱩᱰᱩᱠ ᱟᱠᱟᱱᱟ᱾ ᱱᱚᱛᱮ ᱨᱮ ᱵᱚᱭᱦᱟ ᱠᱚ ᱢᱮᱱᱟᱜ ᱠᱚ ᱛᱟᱵᱚᱱᱟ ᱢᱟᱲᱟᱝ ᱨᱮ, ᱱᱩᱠᱩ ᱞᱟᱡᱟᱜ ᱠᱟᱱᱟ ᱠᱚ ᱚᱠᱚᱭ ᱵᱚᱭᱦᱟ ᱠᱚᱪᱚ᱾ ᱟᱨ ᱱᱚᱛᱮ ᱨᱮ ᱟᱵᱚᱨᱮᱱ ᱧᱮᱧᱮᱞ ᱦᱚᱲ ᱢᱮᱱᱟᱜ ᱠᱚ ᱛᱟᱵᱚᱱᱟ᱾ ᱱᱚᱣᱟ ᱫᱷᱟᱨᱮ ᱫᱚ ᱟᱭᱳ ᱵᱟᱵᱟ, ᱟᱭᱳ ᱵᱟᱵᱟ ᱫᱚ ᱵᱟᱝᱟ, ᱟᱭᱳ ᱟᱨ ᱢᱤᱥᱤ ᱠᱚ᱾ ᱱᱚᱫᱤᱭᱟ ᱰᱤᱥᱴᱨᱤᱠᱴ ᱠᱷᱚᱱ ᱡᱟᱦᱟᱸ ᱞᱮᱠᱟ ᱦᱟᱣᱲᱟ ᱥᱴᱮᱥᱚᱱ ᱛᱮ ᱦᱤᱡᱩᱜᱼᱟ ᱞᱳᱠᱟᱞ ᱴᱨᱮᱱ, ᱡᱟᱦᱟᱸ ᱞᱮᱠᱟ ᱠᱚ ᱟᱬᱜᱚᱱᱟ, ᱚᱱᱠᱟ ᱦᱚᱲ ᱠᱚ ᱧᱮᱞᱚᱜ ᱠᱟᱱᱟ ᱯᱩᱨᱟᱹ᱾ ᱮᱠᱮᱱ ᱦᱮᱸᱫᱮ ᱜᱮ ᱧᱮᱞᱚᱜ ᱠᱟᱱᱟ ᱵᱚᱦᱚᱜ ᱜᱮ, ᱟᱨ ᱪᱮᱫ ᱦᱚᱸ ᱵᱟᱭ ᱧᱮᱞᱚᱜ ᱠᱟᱱᱟ ᱛᱟᱠᱚ᱾ ᱠᱚᱢᱵᱚᱞ ᱠᱚ ᱛᱟᱠᱚ ᱟᱨᱟᱜ ᱜᱮ ᱧᱮᱞᱚᱜ ᱠᱟᱱᱟ᱾ ᱦᱮᱸ᱾ ᱦᱮᱸᱫᱮ ᱟᱨ ᱟᱨᱟᱜ ᱜᱮ ᱧᱮᱞᱚᱜ ᱠᱟᱱᱟ᱾ ᱯᱩᱨᱟᱹ ᱦᱟᱹᱱᱠᱩ ᱠᱚ ᱪᱟᱞᱟᱜ ᱠᱟᱱᱟ᱾ ᱠᱟᱹᱴᱤᱡ ᱱᱚᱛᱮ ᱱᱟᱦᱟᱜ ᱞᱮ ᱥᱮᱛᱟᱜ ᱥᱮᱛᱟᱜ ᱞᱚᱞᱚ ᱫᱟᱜ ᱠᱚ ᱠᱟᱹᱴᱤᱡ ᱞᱮ ᱯᱟᱸᱡᱟ ᱧᱚᱜᱟ᱾ ᱟᱨ ᱱᱚᱛᱮ ᱵᱚᱱ ᱧᱮᱞ ᱫᱟᱲᱮᱭᱟᱠᱚ ᱠᱟᱱᱟ ᱯᱩᱨᱟᱹ ᱠᱟᱪᱟ ᱠᱷᱟᱪ᱾ ᱯᱩᱨᱟᱹ ᱦᱚᱲ ᱢᱟᱱᱮ᱾ ᱟᱪᱪᱷᱟ, ᱪᱮᱫ ᱞᱮᱠᱟ ᱠᱚ ᱦᱚᱲ ᱞᱮᱱᱟ ᱢᱟᱥᱮ ᱞᱟᱹᱭ ᱧᱚᱜ ᱟᱠᱚ ᱛᱟᱞᱟᱝ ᱢᱮ᱾ ᱥᱟᱱᱟᱢ ᱠᱚᱜᱮ ᱡᱚᱦᱟᱨ᱾ ᱛᱮᱦᱮᱧᱟᱜ ᱡᱟᱛᱨᱟ ᱨᱮᱫᱚ ᱚᱱᱠᱟ ᱞᱮᱠᱟ ᱦᱟᱣᱩᱥᱯᱷᱩᱞ ᱛᱟᱦᱮᱸ ᱠᱟᱱᱟ, ᱞᱟᱹᱭ ᱛᱮᱦᱚᱸ ᱵᱟᱹᱞᱤᱧ ᱢᱮᱱ ᱫᱟᱲᱮᱭᱟᱜᱼᱟ᱾ ᱛᱮᱦᱮᱧᱟᱜ ᱡᱟᱛᱨᱟ ᱨᱮ ᱚᱱᱠᱟ ᱵᱷᱤᱲ ᱛᱟᱦᱮᱸ ᱠᱟᱱᱟ, ᱱᱚᱣᱟ ᱢᱚᱱᱮ ᱡᱤᱣᱤ ᱨᱮ ᱯᱨᱚᱛᱷᱚᱢ ᱟᱹᱞᱤᱧᱟᱜ ᱥᱚ ᱠᱟᱱᱟ ᱦᱟᱸᱜ᱾ ᱟᱹᱰᱤ ᱱᱟᱯᱟᱭ ᱢᱚᱱᱮ ᱡᱤᱣᱤ ᱨᱮᱞᱤᱧ ᱵᱩᱡᱷᱟᱹᱣ ᱟᱠᱟᱫᱼᱟ᱾ ᱟᱹᱞᱤᱧ ᱫᱚ ᱵᱟᱠᱷᱟᱱ ᱮᱲᱮ ᱞᱤᱧ ᱢᱮᱱᱮᱫᱼᱟ, ᱵᱟᱹᱠᱤ ᱫᱤᱥᱚᱢ ᱦᱚᱲ ᱟᱨᱦᱚᱸ ᱠᱩᱞᱤ ᱠᱚᱵᱤᱱ, ᱛᱚᱵᱮ ᱱᱟ ᱠᱚ ᱞᱟᱹᱭ ᱟᱵᱤᱱᱟ᱾ ᱟᱪᱪᱷᱟ, ᱟᱨ ᱱᱚᱰᱮ ᱯᱩᱨᱟᱹ ᱦᱟᱣᱩᱥ ᱢᱮᱱᱟᱜ ᱠᱚᱣᱟ ᱱᱤᱛᱚᱜ ᱦᱚᱸ᱾ ᱥᱟᱱᱟᱢ ᱠᱚᱜᱮ ᱡᱚᱦᱟᱨ᱾ ᱚᱠᱚᱭ ᱠᱟᱱᱟᱢ ᱞᱟᱹᱭ ᱧᱚᱜ ᱢᱮ, ᱤᱧ ᱫᱚ ᱡᱟᱶᱟᱭ ᱠᱟᱹᱱᱟᱹᱧ ᱢᱮᱱᱛᱮ᱾ ᱮᱴᱟᱜ ᱵᱤᱱ ᱢᱮᱱᱮᱫ ᱫᱚ, ᱟᱪᱪᱷᱟ, ᱚᱞᱤᱵᱟᱭ ᱡᱟᱶᱟᱭ ᱟᱹᱞᱤᱧ ᱫᱚ, ᱟᱪᱪᱷᱟ, ᱡᱚᱦᱟᱨ, ᱥᱟᱱᱟᱢ ᱠᱚ ᱡᱚᱦᱟᱨ᱾ ᱯᱷᱟᱴᱟᱯᱷᱟᱴᱤ, ᱢᱟᱱᱮ ᱪᱮᱫ ᱞᱤᱧ ᱢᱮᱱᱟ, ᱟᱹᱰᱤ ᱢᱟᱱᱮ ᱚᱱᱟ, ᱪᱮᱫ ᱠᱚ ᱢᱮᱱᱟ? ᱯᱨᱚᱵᱚᱲᱚ᱾ ᱯᱨᱚᱵᱚᱲᱚ ᱠᱷᱚᱱ ᱚᱛᱤ ᱯᱨᱚᱵᱚᱲᱚ᱾ ᱚᱛᱤ ᱯᱨᱚᱵᱚᱲᱚ᱾ ᱯᱨᱚᱲᱚᱭᱚ, ᱯᱨᱚᱲᱚᱭᱚ ᱚᱱᱟ ᱪᱮᱫ ᱠᱚ ᱢᱮᱱᱟ? ᱯᱷᱟᱴᱟᱯᱷᱟᱴᱤ ᱢᱟᱱᱮ ᱟᱹᱰᱤ ᱢᱟᱱᱮ ᱡᱷᱟᱲᱠᱷᱚᱸᱰ ᱱᱚᱝᱠᱟ ᱟᱹᱛᱩ ᱠᱟᱱᱟ, ᱵᱟᱠᱚ ᱚᱪᱚᱜ ᱞᱮᱜᱼᱟ ᱴᱮᱱᱴ ᱫᱚ, ᱮᱱᱨᱮᱦᱚᱸ ᱠᱚ ᱥᱟᱢᱵᱲᱟᱣ ᱠᱮᱜᱼᱟ᱾ ᱴᱷᱩᱥᱟᱹ ᱯᱮᱨᱮᱡ ᱠᱟᱱᱟ᱾ ᱴᱷᱩᱥᱟᱹ ᱯᱮᱨᱮᱡ᱾ ᱜᱟᱫᱟᱣ ᱠᱟᱛᱮ᱾ ᱦᱚᱸ, ᱜᱟᱫᱟᱣ ᱠᱟᱛᱮ ᱢᱟᱱᱮ ᱵᱮᱥ ᱠᱚ ᱫᱮᱠᱷᱟᱣ ᱦᱚᱪᱚ ᱠᱮᱫ ᱠᱚᱣᱟ᱾ ᱱᱚᱣᱟ ᱫᱚ ᱱᱟᱦᱟᱜ ᱢᱮᱱ ᱜᱮᱴ ᱫᱷᱟᱨᱮ ᱠᱟᱱᱟ᱾ ᱟᱨ ᱱᱚᱰᱮ ᱦᱚᱸᱵᱚᱱ ᱧᱮᱞᱮᱫ ᱠᱚᱣᱟ ᱯᱩᱨᱟᱹ ᱚᱠᱟ ᱞᱮᱠᱟ ᱢᱟᱱᱮ ᱠᱚ ᱱᱤᱛᱚᱜ ᱫᱚ ᱱᱟᱦᱟᱜ ᱠᱚ ᱨᱩᱣᱟᱹᱲ ᱠᱟᱱᱟ ᱱᱟᱦᱟᱜ, ᱡᱮ ᱡᱟᱦᱟᱨ ᱚᱲᱟᱜ ᱛᱮᱠᱚ ᱨᱩᱣᱟᱹᱲ ᱠᱟᱱᱟ᱾ ᱟᱫᱚ ᱱᱚᱜᱼᱚᱭ ᱵᱚᱱ ᱧᱮᱞᱮᱫ ᱠᱚᱣᱟ ᱯᱩᱨᱟᱹ ᱢᱟᱱᱮ ᱯᱷᱟᱥᱴ ᱴᱟᱭᱤᱢ ᱯᱟᱞᱮ ᱱᱩᱱᱟᱹᱜ ᱵᱷᱤᱲ ᱫᱚ ᱱᱟᱦᱟᱜ ᱧᱮᱞ ᱦᱩᱭᱩᱜ ᱠᱟᱱᱟ ᱱᱚᱣᱟ ᱡᱷᱟᱲᱠᱷᱚᱸᱰ ᱨᱮᱫᱚ ᱯᱟᱞᱮᱫ᱾ ᱟᱫᱚ ᱢᱟᱲᱟᱝ ᱛᱮ ᱨᱮᱦᱚᱸ ᱵᱷᱤᱲ ᱠᱟᱱ ᱜᱮᱪᱚ ᱱᱟᱦᱟᱜ, ᱢᱟᱲᱟᱝ ᱛᱮᱢᱟ ᱵᱟᱝ ᱦᱮᱡ ᱵᱟᱲᱟ ᱦᱩᱭ ᱠᱟᱱᱟ᱾ ᱟᱨ ᱱᱚᱛᱮ ᱨᱮ ᱱᱚᱜᱼᱚᱭ ᱥᱴᱮᱱᱰ ᱠᱚ ᱟᱨ ᱱᱩᱠᱩ ᱦᱚᱲ ᱠᱚ ᱨᱩᱣᱟᱹᱲ ᱠᱟᱱᱟ᱾ ᱟᱨ ᱫᱮᱞᱟ ᱵᱚᱱ ᱟᱨᱦᱚᱸ ᱢᱟᱲᱟᱝ ᱥᱮᱫ ᱵᱚᱱ ᱧᱮᱞ ᱤᱫᱤ ᱠᱚᱣᱟ ᱱᱟᱦᱟᱜ, ᱛᱤᱱᱟᱹᱜ ᱠᱚ ᱵᱷᱤᱲ ᱠᱟᱜᱼᱟ ᱟᱨᱦᱚᱸ ᱢᱟᱲᱟᱝ ᱥᱮᱫ ᱨᱮ᱾ ᱱᱚᱣᱟ ᱡᱟᱦᱟᱸ ᱛᱤᱱᱟᱹᱜ ᱵᱷᱤᱰᱤᱭᱳ ᱠᱞᱤᱯ ᱵᱚᱱ ᱧᱮᱞᱮᱫ ᱫᱚ ᱱᱟᱦᱟᱜ, ᱱᱚᱣᱟ ᱫᱚ ᱡᱟᱛᱨᱟ ᱪᱟᱵᱟ ᱠᱟᱛᱮ ᱯᱩᱨᱟᱹ ᱥᱮᱛᱟᱜ ᱯᱟᱭᱟᱨ ᱨᱮᱱᱟᱜ ᱠᱞᱤᱯᱥ ᱠᱟᱱ ᱛᱟᱵᱚᱣᱟ᱾ ᱟᱞᱚᱯᱮ ᱵᱷᱟᱹᱵᱤᱭᱟ ᱱᱟᱦᱟᱜ ᱡᱮ ᱡᱟᱛᱨᱟ ᱢᱟᱲᱟᱝ ᱨᱮᱱᱟᱜ ᱠᱞᱤᱯᱥ ᱠᱟᱱᱟ, ᱡᱮ ᱢᱮᱞᱟ ᱠᱚᱨᱮᱱᱟᱜ ᱠᱞᱤᱯᱥ ᱠᱟᱱᱟ᱾ ᱢᱮᱞᱟ ᱨᱮᱫᱚ ᱵᱟᱝᱟ, ᱱᱚᱣᱟ ᱫᱚ ᱡᱟᱛᱨᱟ ᱪᱟᱵᱟ ᱟᱠᱟᱱᱟ᱾ ᱡᱟᱛᱨᱟ ᱪᱟᱵᱟ ᱥᱟᱶᱛᱮ ᱱᱟᱦᱟᱜ ᱱᱚᱣᱟ ᱫᱚ ᱡᱮ ᱡᱟᱦᱟᱨ ᱠᱚ ᱚᱲᱟᱜ ᱠᱚ ᱪᱟᱞᱟᱜ ᱠᱟᱱᱟ, ᱩᱰᱩᱠᱚᱜ ᱠᱟᱱᱟ ᱠᱚ᱾ ᱱᱚᱝᱠᱟᱛᱮ ᱥᱚᱨᱴᱠᱟᱴ ᱛᱮᱵᱚ ᱪᱟᱞᱟᱜᱼᱟ᱾ ᱨᱟᱥᱛᱟ ᱟᱹᱰᱤ ᱯᱩᱨᱟᱹ ᱵᱷᱤᱲ ᱜᱮᱭᱟ, ᱦᱤᱡᱩᱜ ᱢᱟ᱾ ᱟᱹᱰᱤ ᱢᱚᱡᱟ ᱠᱟᱛᱷᱟ ᱦᱮᱸ ᱪᱮ? ᱟᱵᱚᱣᱟᱜ ᱦᱟᱹᱛᱤ ᱥᱟᱫᱚᱢ ᱱᱟᱦᱟᱜ ᱡᱟᱦᱟᱸ ᱵᱚ ᱫᱚᱦᱚᱭᱮᱫ ᱠᱚ ᱛᱟᱦᱮᱱᱟ, ᱦᱳᱭ, ᱦᱳᱭ᱾ ᱦᱟᱱᱟ ᱯᱟᱦᱴᱟ᱾ ᱦᱳᱭ, ᱦᱳᱭ, ᱚᱱᱟ ᱫᱚ ᱯᱷᱩᱞ ᱮᱱᱟ, ᱦᱮᱸ ᱪᱮ? ᱟᱪᱪᱷᱟ᱾ ᱟᱨ ᱱᱚᱜᱼᱚ ᱱᱚᱣᱟ ᱵᱚ ᱧᱮᱞᱟ ᱪᱮ? ᱱᱚᱣᱟ ᱛᱮᱵᱚ ᱵᱮᱱᱟᱣ ᱟᱠᱟᱜᱼᱟ᱾ ᱱᱚᱣᱟ ᱛᱮᱵᱚ ᱛᱚᱞ ᱟᱠᱟᱫ ᱠᱚᱣᱟ ᱦᱟᱹᱛᱤ ᱥᱟᱫᱚᱢ᱾ ᱱᱚᱝᱠᱟᱛᱮ᱾ ᱦᱟᱱᱠᱟᱛᱮ ᱢᱮᱱᱟᱜ ᱢᱟᱱᱮ ᱠᱚᱣᱟ᱾ ᱦᱟᱱᱟ ᱫᱷᱟᱨᱮ, ᱦᱟᱱᱟ ᱫᱷᱟᱨᱮ ᱛᱟᱦᱮᱸ ᱠᱟᱱᱟ, ᱦᱟᱱᱟ ᱫᱷᱟᱨᱮ ᱢᱤᱫᱴᱟᱝ ᱢᱮᱱᱟᱜᱼᱟ, ᱚᱱᱟ ᱤᱭᱟᱹ ᱫᱚ ᱯᱮᱨᱮᱡ ᱮᱱᱟ᱾ ᱚᱱᱟ ᱫᱷᱟᱨᱮ ᱫᱚ ᱯᱷᱩᱞ ᱠᱟᱱᱟ, ᱦᱟᱱᱟ ᱫᱷᱟᱨᱮ, ᱚᱱᱟ ᱴᱮᱱᱴ ᱦᱟᱱᱟ ᱫᱷᱟᱨᱮ᱾ ᱡᱟᱦᱟᱸ ᱟᱵᱚᱣᱟᱜ ᱛᱟᱦᱮᱸ ᱠᱟᱱᱟ, ᱤᱭᱟᱹ ᱛᱟᱵᱚᱱ ᱦᱟᱸᱜ, ᱛᱚᱞ ᱫᱚᱦᱚ ᱞᱟᱹᱜᱤᱫ ᱦᱟᱸᱜ ᱡᱟᱭᱜᱟ ᱛᱟᱵᱚ ᱛᱟᱦᱮᱸ ᱠᱟᱱᱟ, ᱚᱱᱟ ᱫᱚ ᱪᱟᱵᱟ ᱟᱠᱟᱱᱟ᱾ ᱪᱟᱵᱟ ᱠᱟᱛᱮ ᱱᱚᱣᱟ ᱦᱟᱸᱜ ᱵᱚ ᱵᱮᱱᱟᱣ ᱠᱚ ᱛᱟᱦᱮᱱᱟ᱾ ᱦᱮᱸ ᱪᱮ? ᱚᱱᱟ ᱦᱚᱸ ᱟᱫᱷᱟ ᱪᱟᱵᱟ ᱟᱠᱟᱱᱟ᱾ ᱟᱹᱰᱤ ᱠᱚᱲᱟ᱾ ᱯᱩᱨᱟᱹ ᱢᱤᱫᱴᱟᱝ ᱵᱟᱭᱤᱠ ᱨᱮ ᱯᱩᱱ ᱦᱚᱲ ᱞᱮ ᱫᱮᱡ ᱟᱠᱟᱱᱟ, ᱟᱹᱰᱤ ᱨᱟᱹᱥᱠᱟᱹ ᱜᱮ ᱵᱩᱡᱷᱟᱹᱣ᱾ ᱟᱨ ᱱᱚᱜᱼᱚᱭ ᱞᱮ ᱥᱮᱴᱮᱨ ᱠᱮᱜᱼᱟ ᱡᱷᱟᱨᱠᱷᱚᱸᱰ ᱠᱷᱚᱱᱟᱜ ᱞᱩᱜᱽᱲᱤᱰᱤᱦᱤ᱾ ᱟᱨ ᱱᱚᱜᱼᱚ ᱱᱟ ᱵᱟᱭᱤᱠ ᱛᱮᱜᱮ ᱱᱟᱦᱟᱜ ᱞᱮ ᱦᱮᱡ ᱮᱱᱟ ᱮᱠᱫᱚᱢ ᱯᱩᱱ ᱦᱚᱲ ᱡᱟ ᱯᱩᱨᱟᱹ᱾ ᱟᱹᱰᱤ ᱱᱟᱯᱟᱭ᱾ ᱦᱳᱭ, ᱱᱚᱛᱮ ᱫᱚ ᱵᱟᱞᱮ ᱵᱮᱱᱟᱣ ᱟᱠᱟᱫᱼᱟ᱾ ᱦᱮᱸ᱾ ᱟᱫᱚ ᱫᱮᱞᱟ ᱵᱷᱤᱛᱤᱨ ᱥᱮᱱ ᱵᱚᱱ ᱵᱚᱞᱚ ᱤᱫᱤ, ᱵᱚᱞᱚ ᱪᱟᱞᱟᱣ ᱤᱫᱤ ᱩᱛᱟᱹᱨᱚᱜᱼᱟ᱾ ᱮ ᱢᱤᱴᱷᱩ, ᱞᱮ ᱵᱟᱵᱟ, ᱟᱞᱚᱢ ᱪᱮᱫᱚᱜ ᱡᱮ, ᱚᱱᱟ ᱠᱚᱫᱚ ᱵᱟᱝ᱾ ᱢᱤᱴᱷᱩ? ᱫᱤᱫᱤ! ᱞᱮᱦᱮ ᱵᱟᱵᱟ᱾ ᱢᱤᱴᱷᱩ ᱱᱚᱰᱮ ᱞᱮᱦᱮ ᱵᱟᱵᱟᱭ᱾ ᱟᱵᱚ ᱥᱟᱱᱛᱟᱲ ᱫᱚ ᱡᱤᱣᱤ ᱜᱮ ᱛᱟᱦᱮᱱᱟ᱾ ᱟᱫᱚ ᱛᱟᱵᱚᱱ ᱦᱟᱸᱜ ᱱᱤᱛᱚᱜ ᱫᱚ ᱱᱚᱰᱮ ᱡᱟᱦᱟᱸᱭ ᱱᱟᱦᱟᱜ ᱵᱟᱹᱵᱩ ᱜᱤᱫᱽᱨᱟᱹ ᱱᱟᱦᱟᱜ ᱢᱤᱫᱴᱟᱝ ᱥᱚᱱᱤᱠ ᱥᱴᱟᱨ ᱯᱨᱚᱰᱟᱠᱥᱚᱱ ᱨᱤᱱᱤᱡ ᱚᱱᱚᱨ ᱵᱟᱹᱵᱩ ᱫᱷᱚᱱᱮᱥᱣᱚᱨ ᱦᱟᱸᱥᱫᱟ ᱛᱟᱠᱚ ᱚᱲᱟᱜ ᱨᱮ ᱡᱚᱢ ᱧᱩ ᱦᱩᱭᱱᱟ, ᱡᱤᱞ ᱠᱚ, ᱦᱟᱹᱠᱩ ᱠᱚ, ᱢᱟᱱᱮ ᱦᱟᱣ ᱠᱚᱦᱚᱸ ᱡᱚᱢ ᱦᱩᱭᱱᱟ᱾ ᱟᱫᱚ ᱵᱟᱞᱮ ᱫᱮᱠᱷᱟᱣ ᱞᱮᱫ ᱠᱚᱣᱟ, ᱪᱮᱫᱟᱜ ᱱᱟᱦᱟᱜ ᱡᱚᱛᱚ ᱦᱚᱲ ᱯᱮ ᱟᱥᱚᱜᱼᱟ ᱡᱮ᱾ ᱥᱚᱱᱤ ᱫᱚ ᱵᱟᱝ, ᱥᱚᱭᱱᱤᱠ᱾ ᱥᱚᱭᱱᱤᱠ ᱜᱤᱧ ᱞᱟᱹᱭ, ᱟᱫᱚ ᱪᱮᱫ ᱮᱢ ᱵᱩᱡᱷᱟᱹᱣᱟ? ᱰᱷᱮᱪᱠᱟ ᱵᱟᱞᱟ ᱛᱚ᱾ ᱦᱳᱭ, ᱩᱱᱠᱩ ᱵᱚᱰᱟᱨ ᱨᱮᱠᱚ ᱛᱟᱦᱮᱸ ᱫᱚ᱾ ᱟᱫᱚ ᱱᱤᱛᱚᱜ ᱫᱚ ᱱᱟᱦᱟᱜ ᱞᱮ ᱨᱩᱣᱟᱹᱲ ᱠᱟᱱᱟ ᱱᱟᱦᱟᱜ᱾ ᱟᱫᱚ ᱱᱩᱭ ᱛᱟᱵᱚᱱ, ᱩᱱᱤ ᱱᱟᱦᱟᱜ ᱵᱮᱴᱟ ᱫᱚ ᱱᱟᱦᱟᱜ ᱫᱷᱚᱱᱮᱥᱣᱚᱨ ᱦᱟᱸᱥᱫᱟ᱾ ᱟᱪᱪᱷᱟ ᱵᱮᱴᱟ, ᱞᱟᱹᱭ ᱛᱟᱞᱟᱝ ᱢᱮ ᱡᱟᱦᱟᱱᱟᱜ ᱜᱮ ᱵᱟᱨ ᱯᱚᱫ᱾ ᱦᱚᱸ, ᱛᱮᱦᱮᱧ ᱫᱚ ᱨᱚᱵᱤᱫᱟ ᱥᱟᱞᱟᱜ ᱤᱧ ᱧᱟᱯᱟᱢ ᱮᱱᱟ, ᱟᱹᱰᱤ ᱱᱟᱯᱟᱭ ᱜᱮ, ᱟᱹᱰᱤ ᱢᱚᱡᱽ ᱜᱮ, ᱟᱹᱰᱤ ᱨᱟᱹᱥᱠᱟᱹ ᱜᱮ, ᱚᱱᱠᱟ ᱞᱮᱠᱟ ᱡᱚᱢ ᱠᱮᱜᱼᱟ ᱞᱮ, ᱜᱤᱫᱤ ᱢᱮᱞᱮ ᱢᱮᱞᱮ᱾ ᱜᱤᱫᱤ ᱢᱮᱞᱮ ᱢᱮᱞᱮ ᱠᱚᱭᱮᱞ ᱦᱟᱞᱮᱰᱮ ᱨᱮᱱᱟᱜ ᱫᱚᱥᱟᱨ ᱦᱤᱞᱳᱜ ᱥᱮᱛᱟᱜ ᱠᱟᱱᱟ, ᱱᱚᱣᱟ ᱫᱚ ᱯᱟᱨᱥᱟᱲᱟ ᱠᱟᱱᱟᱞᱮ, ᱟᱹᱰᱤ ᱱᱟᱯᱟᱭ ᱜᱮ᱾ ᱟᱨ ᱱᱚᱣᱟ ᱵᱤᱥᱚᱭ ᱛᱮ ᱟᱨ ᱞᱟᱹᱭ ᱜᱮ ᱵᱟᱭ ᱜᱟᱱᱚᱜᱼᱟ᱾ ᱦᱳᱭ᱾ ᱞᱟᱹᱭ ᱜᱮ ᱵᱟᱭ ᱜᱟᱱᱚᱜᱼᱟ, ᱥᱚᱧᱡᱚᱭ ᱫᱟᱭ ᱯᱩᱨᱟᱹᱣ ᱠᱟᱜᱼᱟ᱾ ᱫᱩᱣᱟᱹᱨ ᱛᱮᱞᱮ ᱵᱚᱞᱚᱭᱮᱱᱟ ᱦᱟᱱᱛᱮ᱾ ᱟᱫᱚ ᱚᱱᱟ ᱤᱭᱟᱹ ᱢᱟ ᱵᱟᱞᱮ ᱟᱹᱨᱩᱵ ᱞᱮᱱᱟ, ᱤᱭᱟᱹ ᱨᱮᱢᱟ, ᱞᱚᱴᱟ ᱛᱮᱢᱟ᱾ ᱚᱸᱰᱮ ᱵᱷᱤᱛᱨᱤ ᱨᱮᱜᱮ ᱞᱮ ᱟᱹᱨᱩᱵ ᱮᱱᱟ᱾ ᱪᱮᱫ ᱠᱚ ᱢᱮᱛᱟᱜ ᱠᱟᱱᱟ? ᱤᱭᱟᱹ ᱧᱚᱜ ᱯᱮᱴᱮᱨ ᱠᱟᱛᱮ᱾ ᱯᱮᱴᱮᱨ ᱫᱟᱜ᱾ ᱚᱸᱰᱮ ᱠᱷᱚᱱ ᱛᱮ ᱠᱟᱹᱥᱤ ᱡᱤᱞ ᱦᱚᱸᱞᱮ ᱡᱚᱢ ᱧᱚᱜ ᱠᱮᱜᱼᱟ᱾ ᱯᱷᱟᱨᱟᱢ ᱥᱤᱢ ᱠᱚ ᱟᱨ ᱞᱮᱴᱚ᱾ ᱫᱮᱥᱤ ᱥᱤᱢ ᱠᱚ, ᱢᱩᱡ ᱠᱚ᱾ ᱦᱟᱹᱠᱩ ᱠᱚ ᱟᱨ ᱢᱩᱡ ᱠᱚᱦᱚᱸᱞᱮ ᱡᱚᱢ ᱠᱮᱫ ᱠᱚᱣᱟ᱾ ᱢᱩᱡ ᱫᱚ ᱢᱩᱡ ᱟᱲᱟᱜ᱾ ᱦᱮᱸ ᱪᱮ? ᱢᱩᱡ ᱠᱚᱦᱚᱸᱞᱮ ᱡᱚᱢ ᱠᱮᱫ ᱠᱚᱣᱟ᱾ ᱵᱮᱴᱟ ᱪᱮᱫ ᱵᱚᱱ ᱞᱟᱹᱭ ᱛᱟᱯᱚᱨᱮ, ᱱᱟᱹᱭ ᱱᱟᱦᱟᱜ ᱛᱟᱵᱚᱱ, ᱛᱟᱞᱟ ᱵᱮᱴᱟ᱾ ᱦᱩᱰᱤᱧ ᱛᱟᱞᱟ ᱵᱮᱴᱟ ᱜᱮ᱾ ᱛᱟᱞᱟ ᱵᱮᱴᱟ ᱜᱮ᱾ ᱫᱷᱚᱱᱮᱥᱣᱚᱨ ᱵᱟᱹᱵᱩᱭᱤᱡ ᱱᱟᱦᱟᱜ, ᱥᱚᱭᱱᱤᱠ ᱜᱚᱢᱠᱮ ᱛᱟᱞᱟ ᱵᱮᱴᱟ ᱠᱟᱱᱟ ᱱᱩᱭ ᱫᱚ᱾ ᱟᱢ ᱪᱮᱫ ᱮᱢ ᱞᱟᱹᱭᱟ ᱢᱟ? ᱵᱮᱴᱟ, ᱪᱮᱫ ᱛᱟᱢ ᱧᱩᱛᱩᱢ ᱞᱟᱹᱭ ᱢᱮ? ᱧᱩᱛᱩᱢ ᱞᱟᱹᱭ ᱢᱮ᱾ ᱦᱟᱨᱤᱥ ᱠᱩᱢᱟᱨ ᱦᱟᱸᱥᱫᱟ᱾ ᱦᱮᱸ, ᱦᱮᱸ᱾ ᱟᱹᱛᱩ ᱚᱠᱟᱨᱮ? ᱞᱩᱜᱽᱲᱤᱰᱤ᱾ ᱦᱮᱸ᱾ ᱛᱤᱱᱟᱹᱜ ᱨᱮᱢ ᱚᱞᱚᱜ ᱠᱟᱱᱟ? ᱵᱚᱫᱷᱚ᱾ ᱦᱮᱸ? ᱵᱚᱫᱷᱚ᱾ ᱵᱚᱫᱷᱚ ᱨᱮ᱾ ᱛᱚ ᱜᱟᱛᱮ ᱠᱚ, ᱤᱧ ᱚᱲᱟᱜ ᱤᱧ ᱥᱮᱴᱮᱨ ᱟᱠᱟᱱᱟ᱾ ᱚᱲᱟᱜ ᱥᱮᱴᱮᱨ ᱠᱟᱛᱮᱫ ᱱᱚᱛᱮ ᱵᱟᱹᱫᱽ ᱥᱮᱱ ᱤᱧ ᱦᱮᱡ ᱟᱠᱟᱱᱟ᱾ ᱟᱨ ᱱᱚᱜᱼᱚᱭ ᱡᱟᱦᱟᱸ ᱛᱟᱭᱚᱢ ᱥᱮᱫ ᱨᱮ ᱯᱩᱠᱷᱨᱤ ᱧᱮᱞᱚᱜ ᱠᱟᱱ ᱫᱚ, ᱱᱚᱣᱟ ᱫᱚ ᱱᱟᱣᱟ ᱯᱩᱠᱷᱨᱤ ᱠᱟᱱ ᱛᱟᱞᱮᱭᱟ ᱟᱞᱮᱭᱟᱜ᱾ ᱫᱤᱱ ᱠᱟᱞᱚᱢ ᱞᱮ ᱞᱟ ᱦᱚᱪᱚ ᱠᱟᱜᱼᱟ᱾ ᱱᱚᱜᱼᱚᱭ ᱱᱟᱦᱟᱜ ᱢᱤᱫ ᱥᱮᱨᱢᱟ ᱯᱩᱨᱟᱹᱣᱮᱱᱟ᱾ ᱟᱨ ᱛᱮᱦᱮᱧ ᱪᱟᱞᱟᱣ ᱧᱤᱫᱟᱹ ᱦᱚᱸ ᱦᱟᱹᱛᱤ ᱵᱟᱨᱭᱟ ᱠᱤᱱ ᱦᱮᱡ ᱞᱮᱱᱟ, ᱡᱟᱦᱟᱸᱭ ᱱᱟᱦᱟᱜ ᱞᱮ ᱞᱟᱜᱟ ᱦᱚᱴᱚ ᱞᱮᱫ ᱠᱤᱱᱟ ᱡᱟᱦᱟᱸ ᱵᱤᱨ ᱫᱷᱟᱹᱵᱤᱡ, ᱩᱱᱠᱤᱱ ᱜᱮ ᱱᱟᱦᱟᱜ ᱠᱤᱱ ᱦᱮᱡ ᱞᱮᱱᱟ ᱧᱤᱫᱟᱹ ᱦᱚᱸ᱾ ᱟᱨ ᱤᱧᱟᱹᱜ ᱵᱟᱹᱫᱽ ᱫᱚ ᱱᱟᱦᱟᱜ ᱛᱟᱵᱚᱱ ᱱᱚᱜᱼᱚ ᱱᱚᱣᱟ᱾ ᱱᱟᱦᱟᱜ ᱵᱟᱹᱫᱽ ᱧᱮᱞᱤᱧ ᱦᱮᱡ ᱞᱮᱱᱟ, ᱟᱫᱚ ᱦᱚᱞᱟ ᱠᱚ ᱞᱚᱥᱚᱫ ᱠᱮᱜᱼᱟ ᱛᱚ, ᱟᱫᱚᱧ ᱞᱟᱹᱭᱟ ᱯᱟᱞᱮ ᱫᱟᱜ ᱠᱚ ᱟᱸᱡᱮᱫ ᱟᱠᱟᱱᱟ᱾ ᱧᱮᱞᱮᱫᱼᱟ ᱫᱷᱟᱨᱮ ᱫᱷᱟᱨᱮ ᱛᱮ ᱟᱸᱡᱮᱫ ᱧᱚᱜ ᱟᱠᱟᱱᱟ, ᱡᱩᱫᱤ ᱵᱟᱭ ᱪᱟᱱᱥ ᱨᱚᱦᱚᱭ ᱠᱚ ᱱᱟᱦᱟᱜ ᱞᱮᱴᱚᱜᱼᱟ, ᱛᱟᱦᱚᱞᱮ ᱠᱮᱴᱮᱡ ᱫᱟᱲᱮᱭᱟᱜᱼᱟ᱾ ᱚᱱᱟ ᱠᱷᱟᱹᱛᱤᱨ ᱟᱫᱚ ᱫᱟᱜ ᱠᱟᱹᱴᱤᱡ ᱡᱩᱫᱤ ᱦᱤᱡᱩᱜ ᱠᱟᱱ ᱠᱷᱟᱱᱤᱧ ᱪᱷᱟᱵᱟ ᱧᱚᱜ ᱦᱚᱴᱚᱣᱟᱜᱼᱟ᱾ ᱫᱟᱜ ᱦᱤᱡᱩᱜ ᱠᱟᱱ ᱛᱟᱵᱚᱱᱟ ᱱᱟᱞᱟ ᱛᱮ ᱠᱚᱢ ᱫᱷᱟᱨᱟ ᱧᱚᱜ ᱜᱮ, ᱟᱫᱚ ᱱᱟᱞᱟ ᱫᱟᱜ ᱠᱟᱹᱴᱤᱡ ᱵᱟᱹᱫᱽ ᱥᱮᱱ ᱵᱚᱱ ᱯᱟᱜᱟᱨ ᱧᱚᱜᱼᱟ, ᱤᱱᱟᱹᱠᱷᱟᱱ ᱫᱚ ᱵᱟᱹᱫᱽ ᱯᱮᱨᱮᱡ ᱧᱚᱜ ᱜᱮ ᱛᱟᱦᱮᱱᱟ᱾ ᱟᱨ ᱱᱚᱣᱟ ᱡᱟᱦᱟᱱᱟᱜ ᱥᱟᱭᱤᱰ ᱛᱮ ᱱᱟᱦᱟᱜ ᱡᱟᱦᱟᱸ ᱥᱟᱭᱤᱰ ᱨᱮ ᱡᱟᱦᱟᱱᱟᱜ ᱫᱟᱜ ᱵᱟᱹᱱᱩᱜ ᱫᱚ ᱚᱸᱰᱮ, ᱤᱱᱟᱹᱠᱷᱟᱱ ᱫᱚ ᱚᱱᱟ ᱵᱟᱭ ᱠᱮᱴᱮᱡᱚᱜᱼᱟ, ᱚᱱᱮ ᱚᱱᱟ ᱥᱟᱭᱤᱰ ᱛᱮ ᱚᱱᱟ ᱞᱮᱸᱜᱟ ᱫᱷᱟᱨᱮ ᱚᱱᱮ ᱚᱸᱰᱮ᱾ ᱴᱷᱤᱠ ᱜᱮᱭᱟ ᱛᱚᱵᱮ, ᱛᱮᱦᱮᱧᱟᱜ ᱵᱞᱚᱜ ᱫᱚ ᱱᱚᱰᱮ ᱜᱤᱧ ᱢᱩᱪᱟᱹᱫᱮᱫ ᱛᱟᱵᱚᱣᱟ᱾ ᱛᱚ ᱛᱩᱯᱩ ᱧᱚᱜ ᱦᱩᱭᱩᱜᱼᱟ᱾ ᱥᱟᱱᱟᱢ ᱠᱚᱜᱮ ᱡᱚᱦᱟᱨ᱾